ᱧᱮᱞ ᱞᱮᱜᱮ ᱵᱚᱱ ᱛᱮᱦᱮᱧ ᱟᱨᱦᱚᱸ ᱮᱴᱟᱜ ᱠᱷᱚᱵᱚᱨ᱾ ᱯᱚᱥᱪᱤᱢ ᱵᱚᱝᱜᱚ ᱵᱤᱡᱮᱯᱤ ᱛᱮᱦᱮᱧ ᱱᱚᱵᱟᱱᱱᱚ ᱚᱵᱷᱤᱡᱟᱱ ᱠᱚ ᱦᱚᱦᱚ ᱞᱮᱫ ᱛᱟᱦᱮᱱᱟ ᱟᱨ ᱯᱮᱭᱟ ᱴᱚᱴᱷᱟ ᱠᱷᱚᱱ ᱵᱤᱡᱮᱯᱤ ᱨᱮᱱ ᱯᱮᱭᱟ ᱢᱟᱨᱟᱝ ᱟᱹᱜᱩᱣᱟᱱ ᱱᱚᱣᱟ ᱚᱵᱷᱤᱡᱟᱱ ᱫᱚᱠᱚ ᱮᱛᱚᱦᱚᱵ ᱞᱮᱫ ᱛᱟᱦᱮᱱᱟ᱾ ᱟᱨ ᱱᱚᱣᱟ ᱤᱫᱤ ᱠᱟᱛᱮ ᱯᱩᱞᱤᱥ ᱟᱨ ᱵᱤᱡᱮᱯᱤ ᱨᱮᱱ ᱠᱟᱹᱢᱤᱭᱟᱹ ᱠᱚ ᱢᱩᱫᱽᱨᱮ ᱦᱩᱭ ᱟᱠᱟᱱᱟ ᱥᱚᱝᱜᱷᱚᱨᱥᱚ᱾ ᱢᱤᱫ ᱥᱮᱱ ᱡᱮᱞᱮᱠᱟ ᱵᱤᱡᱮᱯᱤ ᱨᱮᱱ ᱠᱟᱹᱢᱤᱭᱟᱹ ᱠᱚᱠᱚ ᱜᱷᱟᱹᱞ ᱟᱠᱟᱱᱟ, ᱚᱱᱠᱟᱜᱮ ᱯᱩᱞᱤᱥ ᱦᱚᱸᱠᱚ ᱜᱷᱟᱹᱞ ᱟᱠᱟᱱᱟ᱾ ᱵᱤᱡᱮᱯᱤᱭᱟᱜ ᱱᱚᱣᱟ ᱱᱚᱵᱟᱱᱱᱚ ᱚᱵᱷᱤᱡᱟᱱ ᱟᱴᱚᱠ ᱞᱟᱹᱜᱤᱫ ᱛᱮ ᱯᱩᱞᱤᱥ ᱯᱟᱦᱴᱟ ᱠᱷᱚᱱ ᱠᱩᱨᱩᱢᱩᱴᱩ ᱨᱮᱠᱚ ᱪᱷᱩᱴᱟᱹᱣ ᱞᱮᱱ ᱛᱟᱦᱮᱱᱟ ᱟᱨ ᱵᱮᱨᱤᱠᱮᱰ ᱥᱟᱶᱛᱮ ᱫᱟᱜ ᱠᱟᱢᱟᱱ ᱵᱮᱵᱚᱦᱟᱨ ᱦᱩᱭ ᱟᱠᱟᱱᱟ, ᱴᱤᱭᱟᱨ ᱜᱮᱥ ᱵᱮᱵᱚᱦᱟᱨ ᱦᱩᱭ ᱟᱠᱟᱱᱟ ᱟᱨ ᱵᱤᱡᱮᱯᱤ ᱨᱮᱱ ᱢᱟᱨᱟᱝ ᱟᱹᱜᱩᱣᱟᱱ ᱠᱚᱦᱚᱸ ᱟᱴᱚᱠ ᱞᱮᱫ ᱠᱚᱣᱟ ᱠᱚ ᱯᱩᱞᱤᱥ᱾ ᱢᱮᱱᱠᱷᱟᱱ ᱠᱤᱪᱷᱤ ᱜᱷᱟᱹᱲᱤᱡ ᱢᱟᱲᱟᱝ ᱜᱮ ᱩᱱᱠᱩ ᱠᱚ ᱟᱲᱟᱜ ᱟᱠᱟᱫ ᱠᱚᱣᱟ᱾ ᱟᱨ ᱱᱚᱣᱟ ᱤᱫᱤ ᱠᱟᱛᱮ ᱮᱛᱚᱦᱚᱵ ᱟᱠᱟᱱᱟ ᱨᱟᱡᱽᱟᱹᱨᱤ ᱠᱟᱛᱷᱟ ᱨᱟᱯᱟᱪᱟᱜ ᱦᱚᱸ᱾ ᱴᱤᱮᱢᱥᱤ ᱨᱮᱱ ᱢᱟᱨᱟᱝ ᱟᱹᱜᱩᱣᱟᱱ ᱠᱚ ᱢᱮᱱᱫᱚ ᱴᱤᱮᱢᱥᱤ ᱨᱮᱱ ᱥᱯᱳᱠ ᱯᱟᱨᱥᱚᱱ ᱠᱩᱱᱟᱞ ᱜᱷᱳᱥ ᱵᱤᱡᱮᱯᱤ ᱛᱮᱨᱟᱝ ᱠᱟᱛᱮ ᱠᱟᱛᱷᱟᱭ ᱨᱚᱲ ᱟᱠᱟᱫᱟ ᱟᱨ ᱚᱱᱠᱟᱜᱮ ᱵᱤᱡᱮᱯᱤ ᱨᱮᱱ ᱢᱟᱨᱟᱝ ᱟᱹᱜᱩᱣᱟᱱ ᱠᱚᱦᱚᱸ ᱨᱟᱡᱽᱡᱚ ᱥᱚᱨᱠᱟᱨ ᱢᱮᱱᱫᱚ ᱴᱤᱮᱢᱥᱤ ᱥᱚᱨᱠᱟᱨ ᱛᱮᱨᱟᱝ ᱠᱟᱛᱮ ᱠᱟᱛᱷᱟ ᱠᱚ ᱨᱚᱲ ᱟᱠᱟᱫᱟ᱾ ᱟᱨ ᱱᱚᱣᱟ ᱤᱫᱤ ᱠᱟᱛᱮ ᱜᱮ ᱱᱤᱛᱚᱜ ᱥᱟᱢᱮᱞᱟᱭ ᱥᱟᱺᱦᱤᱡ ᱵᱟᱲᱟᱭ ᱞᱟᱹᱜᱤᱫ ᱛᱮ ᱢᱤᱫᱴᱟᱝ ᱨᱤᱯᱳᱨᱴ ᱵᱚᱱ ᱧᱮᱞ ᱞᱮᱜᱮ᱾ ᱛᱮᱦᱮᱧ ᱛᱟᱦᱮᱸ ᱠᱟᱱᱟ ᱵᱤᱡᱮᱯᱤᱭᱟᱜ ᱱᱚᱵᱟᱱᱱᱚ ᱚᱵᱷᱤᱡᱟᱱ, ᱢᱮᱱᱠᱷᱟᱱ ᱵᱤᱡᱮᱯᱤ 11 ᱠᱳᱴᱤ ᱴᱟᱠᱟ ᱠᱷᱚᱨᱚᱪ ᱠᱟᱛᱮ ᱨᱮᱦᱚᱸ ᱱᱚᱣᱟ ᱚᱵᱷᱤᱡᱟᱱ ᱵᱟᱝ ᱠᱚ ᱥᱚᱯᱷᱚᱞ ᱫᱟᱲᱮᱭᱟᱫᱟ᱾ ᱪᱮᱫᱟᱜ ᱥᱮ ᱛᱮᱦᱮᱧ ᱳᱭᱮᱥᱴ ᱵᱮᱝᱜᱚᱞ ᱨᱮᱱ 4000 ᱞᱮᱠᱟ ᱯᱩᱞᱤᱥ ᱵᱤᱡᱮᱯᱤᱭᱟᱜ ᱱᱚᱵᱟᱱᱱᱚ ᱚᱵᱷᱤᱡᱟᱱ ᱟᱴᱚᱠ ᱞᱟᱹᱜᱤᱫ ᱰᱟᱦᱟᱨ ᱨᱮᱠᱚ ᱯᱷᱮᱰ ᱞᱮᱱᱟ᱾ ᱵᱤᱡᱮᱯᱤᱭᱟᱜ ᱛᱮᱦᱮᱧ ᱯᱮᱭᱟ ᱡᱟᱭᱜᱟ ᱠᱷᱚᱱ ᱚᱵᱷᱤᱡᱟᱱ ᱮᱛᱚᱦᱚᱵ ᱞᱮᱱ ᱛᱟᱠᱚᱣᱟ᱾ ᱥᱟᱸᱛᱨᱟᱜᱟᱪᱷᱤ ᱵᱟᱥ ᱥᱴᱮᱱᱰ ᱠᱷᱚᱱ ᱚᱵᱷᱤᱡᱟᱱᱮ ᱮᱛᱚᱦᱚᱵ ᱞᱮᱫᱟ ᱥᱩᱵᱷᱮᱱᱫᱩ ᱚᱫᱷᱤᱠᱟᱨᱤ, ᱦᱟᱣᱲᱟ ᱠᱷᱚᱱ ᱥᱩᱠᱟᱱᱛᱚ ᱢᱚᱡᱩᱢᱫᱟᱨ ᱟᱨ ᱠᱚᱞᱮᱡᱽ ᱥᱴᱨᱤᱴ ᱠᱷᱚᱱ ᱢᱤᱪᱷᱤᱞᱮ ᱮᱛᱚᱦᱚᱵ ᱞᱮᱫᱟ ᱫᱤᱞᱤᱯ ᱜᱷᱳᱥ᱾ ᱟᱨ ᱱᱩᱠᱩ ᱯᱮᱭᱟ ᱟᱹᱜᱩᱣᱟᱱ ᱥᱟᱶᱛᱮ ᱠᱚ ᱛᱟᱦᱮᱸ ᱠᱟᱱᱟ ᱵᱤᱡᱮᱯᱤ ᱨᱮᱱ ᱠᱚᱨᱢᱤ ᱥᱚᱢᱚᱨᱛᱷᱚᱠ ᱠᱚ᱾ ᱮᱴᱟᱜ ᱥᱮᱱ ᱯᱩᱞᱤᱥ ᱵᱟᱦᱤᱱᱤ ᱠᱚ ᱢᱟᱲᱟᱝ ᱠᱷᱚᱱ ᱜᱮ ᱥᱟᱯᱲᱟᱣ ᱨᱮᱠᱚ ᱛᱟᱦᱮᱸ ᱠᱟᱱᱟ ᱚᱵᱷᱤᱡᱟᱱ ᱟᱴᱚᱠ ᱞᱟᱹᱜᱤᱫ ᱛᱮ᱾ ᱦᱚᱞᱟ ᱠᱷᱚᱱ ᱜᱮ ᱰᱟᱦᱟᱨ ᱨᱮᱠᱚ ᱞᱟᱜᱟᱣ ᱞᱮᱫᱟ ᱵᱮᱨᱤᱠᱮᱰ᱾ ᱟᱹᱜᱩ ᱦᱩᱭ ᱞᱮᱱᱟ ᱠᱟᱸᱫᱟᱱᱮ ᱜᱮᱥ ᱟᱨ ᱫᱟᱜ ᱠᱟᱢᱟᱱ᱾ ᱟᱨ ᱛᱮᱦᱮᱧ ᱵᱤᱡᱮᱯᱤ ᱢᱤᱪᱷᱤᱞ ᱮᱛᱚᱦᱚᱵ ᱞᱮᱠᱷᱟᱱ ᱜᱮ ᱴᱚᱴᱷᱟ ᱴᱚᱴᱷᱟ ᱨᱮ ᱯᱩᱞᱤᱥ ᱥᱟᱶ ᱥᱚᱝᱜᱷᱚᱨᱥᱚ ᱦᱩᱭ ᱟᱠᱟᱱᱟ ᱵᱤᱡᱮᱯᱤ ᱠᱟᱹᱢᱤᱭᱟᱹ ᱠᱚᱣᱟᱜ᱾ ᱦᱟᱣᱲᱟ ᱨᱮ ᱨᱟᱸᱜᱟᱣ ᱟᱠᱟᱱ ᱵᱤᱡᱮᱯᱤ ᱨᱮᱱ ᱠᱟᱹᱢᱤᱭᱟᱹ ᱠᱚ ᱵᱮᱨᱤᱠᱮᱰ ᱨᱟᱹᱯᱩᱫ ᱠᱟᱛᱮ ᱞᱟᱦᱟ ᱪᱟᱞᱟᱜ ᱞᱟᱹᱜᱤᱫ ᱠᱚ ᱠᱩᱨᱩᱢᱩᱴᱩ ᱞᱮᱫ ᱠᱷᱟᱱ ᱯᱩᱞᱤᱥ ᱯᱟᱦᱴᱟ ᱠᱷᱚᱱ ᱴᱤᱭᱟᱨ ᱜᱮᱥ ᱟᱨ ᱫᱟᱜ ᱠᱟᱢᱟᱱ ᱵᱮᱵᱷᱟᱨ ᱠᱟᱛᱮ ᱵᱤᱡᱮᱯᱤ ᱨᱮᱱ ᱠᱟᱹᱢᱤᱭᱟᱹ ᱠᱚ ᱪᱷᱚᱛᱨᱚ ᱵᱷᱚᱝᱜᱚ ᱨᱮᱱᱟᱜ ᱠᱚ ᱠᱩᱨᱩᱢᱩᱴᱩ ᱞᱮᱫᱟ᱾ ᱟᱨ ᱵᱤᱡᱮᱯᱤ ᱯᱟᱦᱴᱟ ᱠᱷᱚᱱ ᱦᱚᱸ ᱫᱷᱤᱨᱤ ᱠᱚ ᱪᱟᱯᱟᱫ ᱟᱠᱟᱫᱟ ᱯᱩᱞᱤᱥ ᱥᱮᱫ᱾ ᱛᱮᱦᱮᱧ ᱯᱩᱞᱤᱥ ᱵᱤᱡᱮᱯᱤ ᱨᱮᱱ ᱢᱟᱨᱟᱝ ᱟᱹᱜᱩᱣᱟᱱ ᱥᱩᱠᱟᱱᱛᱚ ᱢᱚᱡᱩᱢᱫᱟᱨ, ᱥᱩᱵᱷᱮᱱᱫᱩ ᱚᱫᱷᱤᱠᱟᱨᱤ, ᱞᱳᱠᱮᱴ ᱪᱮᱴᱟᱨᱡᱤ ᱥᱟᱶᱛᱮ ᱟᱨᱦᱚᱸ ᱟᱹᱰᱤ ᱟᱭᱢᱟ ᱵᱤᱡᱮᱯᱤ ᱠᱟᱹᱢᱤᱭᱟᱹ ᱠᱚ ᱟᱴᱚᱠ ᱞᱮᱫ ᱠᱚᱣᱟ᱾ ᱛᱮᱦᱮᱧᱟᱜ ᱱᱚᱣᱟ ᱠᱟᱹᱢᱤ ᱦᱚᱨᱟ ᱨᱮ ᱨᱟᱸᱜᱟᱣ ᱟᱠᱟᱱ ᱵᱤᱡᱮᱯᱤ ᱠᱚᱨᱢᱤ ᱠᱚ ᱯᱩᱞᱤᱥᱟᱜ ᱜᱟᱹᱰᱤ ᱨᱮ ᱥᱮᱸᱜᱮᱞ ᱠᱚ ᱫᱷᱚᱨᱟᱣ ᱟᱠᱟᱫᱟ ᱟᱨ ᱜᱟᱹᱰᱤ ᱠᱚᱦᱚᱸ ᱠᱚ ᱫᱟᱞ ᱨᱟᱹᱯᱩᱫ ᱟᱠᱟᱫᱟ᱾ ᱟᱨ ᱯᱩᱞᱤᱥ ᱞᱚᱠᱠᱷᱚ ᱠᱟᱛᱮ ᱫᱷᱤᱨᱤ ᱟᱨ ᱤᱴᱟᱹ ᱦᱚᱸᱠᱚ ᱪᱟᱯᱟᱫ ᱟᱠᱟᱫᱟ, ᱡᱟᱦᱟᱸᱛᱮ ᱯᱩᱞᱤᱥ ᱠᱟᱹᱢᱤᱭᱟᱹ ᱠᱚᱦᱚᱸ ᱠᱚ ᱜᱷᱟᱹᱞ ᱟᱠᱟᱱᱟ᱾ ᱵᱤᱡᱮᱯᱤ ᱨᱮᱱ ᱢᱟᱨᱟᱝ ᱱᱮᱛᱨᱤ ᱟᱨ ᱵᱟᱝ ᱠᱳᱞᱠᱟᱛᱟ ᱯᱳᱣᱨᱚᱥᱚᱵᱷᱟ ᱨᱮᱱ ᱠᱟᱣᱩᱱᱥᱤᱞᱟᱨ ᱵᱤᱱᱟ ᱫᱮᱵᱤ ᱯᱩᱨᱳᱦᱤᱛ ᱦᱚᱸᱭ ᱜᱷᱟᱹᱞ ᱟᱠᱟᱱᱟ᱾ ᱩᱱᱤ ᱩᱫᱽᱫᱷᱟᱨ ᱠᱟᱛᱮ ᱤᱫᱤ ᱟᱠᱟᱫᱮᱭᱟ ᱠᱚ ᱦᱚᱥᱯᱤᱴᱟᱞ᱾ ᱚᱸᱰᱮ ᱜᱮ ᱩᱱᱤᱭᱟᱜ ᱪᱤᱠᱤᱛᱥᱟ ᱪᱟᱞᱟᱜ ᱠᱟᱱᱟ᱾ ᱵᱤᱡᱮᱯᱤᱭᱟᱜ ᱱᱚᱵᱟᱱᱱᱚ ᱚᱵᱷᱤᱡᱟᱱ ᱤᱫᱤ ᱠᱟᱛᱮ ᱦᱩᱞᱟᱹ ᱪᱟᱢᱠᱟᱣ ᱟᱠᱟᱱᱟ ᱠᱳᱞᱠᱟᱛᱟ, ᱦᱟᱣᱲᱟ ᱟᱨ ᱥᱟᱱᱛᱨᱟᱜᱟᱪᱷᱤ᱾ ᱯᱩᱞᱤᱥ ᱛᱮᱦᱮᱧᱟᱜ ᱱᱚᱣᱟ ᱢᱤᱪᱷᱤᱞ ᱨᱮ ᱞᱟᱴᱷᱤ ᱪᱟᱨᱡᱽ ᱦᱚᱸᱠᱚ ᱠᱚᱨᱟᱣ ᱟᱠᱟᱫᱟ᱾ ᱵᱤᱡᱮᱯᱤ ᱨᱮᱱ ᱢᱟᱨᱟᱝ ᱟᱹᱜᱩᱣᱟᱱ ᱠᱚᱣᱟᱜ ᱟᱯᱷᱚᱫ, ᱳᱭᱮᱥᱴ ᱵᱮᱝᱜᱚᱞ ᱯᱚᱱᱚᱛ ᱨᱮ ᱥᱟᱫᱷᱟᱨᱚᱱ ᱦᱚᱲ ᱠᱟᱛᱷᱟ ᱨᱚᱲ ᱥᱮ ᱦᱩᱞᱥᱟᱹᱭ ᱨᱮᱱᱟᱜ ᱦᱚᱸ ᱫᱟᱣ ᱵᱟᱹᱱᱩᱜ ᱛᱟᱠᱚᱣᱟ᱾ ᱟᱨ ᱴᱤᱮᱢᱥᱤ ᱥᱚᱨᱠᱟᱨ ᱱᱟᱦᱟᱪᱟᱨ ᱮ ᱪᱟᱞᱟᱣ ᱮᱫᱟ ᱵᱤᱨᱳᱫᱷᱤ ᱠᱚ ᱪᱮᱛᱟᱱ ᱨᱮ ᱢᱮᱱᱛᱮ ᱜᱮ ᱞᱟᱹᱭ ᱵᱤᱡᱮᱯᱤᱭᱟᱜ᱾ ये इतना बौखला गया है ना, डर का माहौल। ममता जी खुद भागी और उनकी एटीट्यूड पूरा किम नॉर्थ कोरिया बना दिया। जिस तरीके से कल शाम से आज तक जिस तरीके से बीजेपी वर्कर का, सपोर्टर का, अनएम्प्लॉयड एजुकेटेड यूथ को रोका जा रहा है, पूरा प्रदेश भर में आप देखिए क्या तांडव मचा रखा है। ᱛᱮᱦᱮᱧ ᱵᱤᱡᱮᱯᱤᱭᱟᱜ ᱱᱚᱵᱟᱱᱱᱚ ᱚᱵᱷᱤᱡᱟᱱ ᱤᱫᱤ ᱠᱟᱛᱮ ᱮᱛᱚᱦᱚᱵ ᱟᱠᱟᱱᱟ ᱨᱟᱡᱽᱟᱹᱨᱤ ᱠᱟᱛᱷᱟ ᱨᱟᱯᱟᱪᱟᱜ᱾ ᱵᱤᱡᱮᱯᱤ ᱡᱮᱞᱮᱠᱟ ᱴᱤᱮᱢᱥᱤ ᱥᱚᱨᱠᱟᱨ ᱪᱮᱛᱟᱱ ᱨᱮ ᱠᱟᱛᱷᱟ ᱠᱚ ᱛᱮᱨᱟᱝ ᱟᱠᱟᱫᱟ, ᱴᱷᱤᱠ ᱚᱱᱠᱟ ᱜᱮ ᱴᱤᱮᱢᱥᱤ ᱨᱮᱱ ᱥᱯᱳᱠᱥᱯᱟᱨᱥᱚᱱ ᱠᱩᱱᱟᱞ ᱜᱷᱳᱥ ᱦᱚᱸ ᱵᱤᱡᱮᱯᱤ ᱛᱮᱨᱟᱝ ᱠᱟᱛᱮ ᱟᱹᱰᱤ ᱟᱭᱢᱟ ᱠᱟᱛᱷᱟᱭ ᱨᱚᱲ ᱟᱠᱟᱫᱟ᱾ আর কর্মীদেরকে বিপদে ফেলে দিয়ে তাদেরকে খুঁজে পাওয়া যাচ্ছে না। অশান্তি করো, এলোমেলো করো, অস্থিরতা তৈরি করো, ভাঙচুর করো, ইট মারো, পাথর মারো, পুলিশকে আক্রমণ করো। ᱛᱮᱦᱮᱧᱟᱜ ᱱᱚᱣᱟ ᱱᱚᱵᱟᱱᱱᱚ ᱚᱵᱷᱤᱡᱟᱱ ᱨᱮ ᱟᱴᱚᱠ ᱞᱮᱱ ᱠᱚ ᱥᱟᱱᱟᱢ ᱵᱤᱡᱮᱯᱤ ᱨᱮᱱ ᱢᱟᱨᱟᱝ ᱟᱹᱜᱩᱣᱟᱱ ᱠᱚ ᱟᱲᱟᱜ ᱟᱠᱟᱫ ᱠᱚᱣᱟ ᱛᱷᱟᱱᱟ ᱠᱷᱚᱱ᱾ ᱥᱩᱵᱷᱮᱱᱫᱩ ᱚᱫᱷᱤᱠᱟᱨᱤ, ᱞᱳᱠᱮᱴ ᱪᱟᱴᱟᱨᱡᱤ, ᱥᱩᱠᱟᱱᱛᱚ ᱢᱚᱡᱩᱢᱫᱟᱨ ᱯᱩᱞᱤᱥ ᱥᱴᱮᱥᱚᱱ ᱠᱷᱚᱱ ᱩᱰᱩᱠ ᱛᱚᱨᱟ ᱜᱮ ᱵᱤᱡᱮᱯᱤ ᱠᱟᱹᱢᱤᱭᱟᱹ ᱠᱚ ᱩᱱᱠᱩ ᱥᱟᱱᱟᱢ ᱦᱚᱲ ᱵᱟᱦᱟ ᱢᱟᱞᱟ ᱟᱨᱟᱣ ᱠᱟᱛᱮ ᱠᱚ ᱫᱟᱨᱟᱢ ᱟᱠᱟᱫ ᱠᱚᱣᱟ᱾